ᱦᱟᱯᱮ, ᱟᱹᱣᱨᱤ ᱠᱤᱱ ᱦᱤᱡᱩᱜ ᱠᱟᱱᱟ, ᱟᱹᱣᱨᱤ ᱠᱤᱱ ᱦᱤᱡᱩᱜ ᱠᱟᱱᱟ᱾ ᱫᱤ ᱠᱟᱠᱟᱧ ᱞᱮᱵᱮᱫᱮᱫ ᱢᱮᱭᱟ᱾ आज आदिवासियों के सामने अपने अस्तित्व का खतरा मंडरा रहा है। उनका जल, जंगल व जमीन छीना जा रहा है। अब ऐसी परिस्थिति आ गई है कि उन्हें उनके आवासीय जगहों से भी जबरन हटाया व भगाया जा रहा है। झारखंड, बंगाल, ओडिशा हो या छत्तीसगढ़, हर जगह कमोवेश में आदिवासियों की स्थिति एक ही जैसी है। शायद उनके नसीब में रोना ही लिखा है। कहीं उन्हें कल कारखाना लगाने के नाम पर विस्थापित किया जा रहा है, तो कहीं उन्हें डैम व खदान के नाम पर उनकी जमीन से बेदखल किया जा रहा है। इसके अलावा आए दिन छोटी बड़ी अन्य सरकारी योजनाओं के नाम पर विस्थापन, पलायन के लिए बाध्य किए जा रहे हैं। बताते चलें कि आदिवासी समाज कृषि कार्य को सर्वाधिक पसंद करता है। वे कृषि कार्य में दक्ष भी है। कृषि कार्य से जुड़े होने की वजह से उन्हें जल, जंगल व जमीन से खासा लगाव व प्रेम है। इस वजह से उनके पास अभी तक जमीन भी बची हुई है, लेकिन अब उनके जमीन पर उद्योगपतियों व पूंजीपतियों की नजर है, या यूं कहें, आदिवासियों की जमीन पर उद्योगपतियों व पूंजीपतियों की नजर लग गई है। अपने अस्तित्व को बचाने के लिए हर जगह आदिवासी निरंतर आंदोलन कर रहे हैं। ଆପଣଙ୍କୁ କେତେ ଥର କହିଲୁ, ଏ? ଆପଣଙ୍କୁ କହିଲେ ସିଧା ଯାଇକି ଆସିବୁ, ଏଇଟା ସିଧା ଯାଇକି ଆସିବୁ, ହେଁ? ଆପଣ ଗୋଟେ କଥା କହିବେ, ହେଁ? ଆପଣ ଗୋଟେ କଥା କହିବେ, ହେଁ? ᱦᱚᱸ, ᱱᱚᱣᱟ ᱢᱟ ᱢᱟᱲᱟᱝ ᱫᱤᱥᱚᱢᱮ ᱦᱟᱹᱴᱤᱧ ᱠᱮᱜᱼᱟ, ᱫᱤᱥᱚᱢ ᱦᱟᱹᱴᱤᱧ ᱯᱚᱨᱮ ᱵᱞᱚᱠ ᱣᱟᱭᱤᱡᱽ ᱮ ᱦᱟᱹᱴᱤᱧ ᱠᱮᱜᱼᱟ, ᱰᱤᱥᱴᱨᱤᱠ ᱮ ᱦᱟᱹᱴᱤᱧ ᱠᱮᱜᱼᱟ, ᱚᱱᱟ ᱯᱚᱨᱮ ᱱᱚᱣᱟ ᱟᱹᱛᱩ ᱫᱤᱥᱚᱢ ᱱᱤᱛᱚᱜ ᱮ ᱦᱟᱹᱴᱤᱧᱮᱜᱼᱟ᱾ ᱡᱟᱦᱟᱸ ᱱᱚᱣᱟ ᱫᱚ, ᱱᱚᱣᱟ ᱢᱮᱱ ᱥᱟᱱᱟᱭᱮᱫ ᱞᱤᱧᱟ, ᱡᱟᱦᱟᱸ ᱡᱮ ᱱᱚᱣᱟ ᱫᱚ ᱟᱵᱚᱣᱟᱜ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱯᱷᱤᱯᱛᱷ ᱥᱤᱰᱩᱞ ᱮᱨᱤᱭᱟ ᱦᱤᱥᱟᱹᱵ ᱛᱮ ᱢᱟᱲᱟᱝ ᱡᱟᱦᱟᱸ ᱞᱮᱠᱟ ᱢᱮᱱᱟᱜᱼᱟ, ᱚᱱᱠᱟ ᱜᱮ ᱛᱟᱦᱮᱸ ᱞᱟᱹᱠᱛᱤ ᱠᱟᱱᱟ᱾ ᱱᱚᱣᱟ ᱫᱚ ᱛᱮᱸᱜᱮᱱ ᱧᱟᱢ ᱟᱹᱛᱩ ᱠᱟᱱᱟ᱾ ᱟᱨ ᱱᱚᱣᱟ ᱛᱮᱸᱜᱮᱱ ᱧᱟᱢ ᱟᱹᱛᱩ ᱨᱮ ᱟᱵᱚ ᱟᱹᱫᱤᱵᱟᱹᱥᱤ ᱵᱟᱝ ᱥᱟᱱᱛᱟᱲ ᱠᱚ, ᱩᱱᱠᱩ ᱟᱵᱚᱭ ᱵᱤᱱ ᱪᱷᱤᱱᱮᱫ ᱵᱚᱱᱟ᱾ ᱚᱱᱟᱛᱮ ᱱᱚᱣᱟ ᱨᱮ ᱢᱮᱱ ᱥᱟᱱᱟᱭᱮᱫ ᱞᱤᱧᱟ ᱡᱮ ᱱᱚᱣᱟ ᱫᱚ ᱛᱮᱸᱜᱮᱱ ᱨᱮᱱᱟᱜ ᱫᱚ ᱵᱚᱸᱜᱟ ᱵᱩᱨᱩ ᱚᱱᱩᱥᱟᱨᱮ ᱱᱚᱣᱟ ᱫᱚᱠᱚ ᱛᱮᱸᱜᱮᱱ ᱧᱟᱢ ᱟᱠᱟᱫᱼᱟ᱾ ᱟᱨ ᱱᱚᱣᱟ ᱛᱮᱸᱜᱮᱱ ᱚᱱᱩᱥᱟᱨᱮ ᱱᱚᱣᱟ ᱡᱩᱫᱤ ᱵᱷᱟᱜᱚᱜᱼᱟ, ᱱᱚᱣᱟ ᱟᱹᱛᱩ ᱫᱤᱥᱚᱢ ᱵᱟᱹᱲᱤᱡᱚᱜᱼᱟ, ᱚᱱᱟ ᱨᱮ ᱟᱹᱰᱤᱜᱟᱱ ᱱᱟᱣᱟ ᱯᱤᱲᱟᱹ ᱠᱚ ᱦᱤᱡᱩᱜᱼᱟ᱾ ᱟᱨ ᱱᱟᱣᱟ ᱯᱤᱲᱟᱹ ᱦᱮᱡ ᱞᱮᱱᱠᱷᱟᱱ ᱱᱚᱣᱟ ᱡᱩᱫᱤ ᱵᱤᱵᱷᱟᱡᱚᱱ ᱞᱮᱠᱷᱟᱱ ᱫᱚ ᱪᱮᱫ ᱚᱱᱠᱟ ᱟᱯᱮᱭᱟᱜ ᱪᱮᱫ ᱮᱯᱷᱮᱠᱴ ᱪᱮᱫ ᱧᱩᱨᱩᱜᱼᱟ? ᱚᱥᱩᱵᱤᱫᱷᱟ ᱪᱮᱫ? ᱚᱱᱟ ᱤᱯᱷᱮᱠᱴ ᱫᱚ ᱵᱟᱝ, ᱚᱱᱟ ᱱᱟᱣᱟ ᱯᱤᱲᱟᱹ ᱦᱤᱡᱩᱜᱼᱟ᱾ ᱱᱟᱣᱟ ᱯᱤᱲᱟᱹ᱾ ᱱᱟᱣᱟ ᱯᱤᱲᱟᱹ ᱱᱟᱦᱟᱜ ᱟᱵᱚ ᱥᱟᱱᱛᱟᱲ ᱛᱮ ᱡᱟᱦᱟᱸ ᱵᱚᱱ ᱢᱮᱱᱮᱜᱼᱟ, ᱱᱟᱣᱟ ᱯᱤᱲᱟᱹ᱾ ᱱᱟᱣᱟ ᱯᱤᱲᱟᱹ ᱟᱵᱚᱱ᱾ ᱪᱮᱫ ᱱᱟᱣᱟ ᱯᱤᱲᱟᱹ ᱢᱮᱱᱠᱷᱟᱱ ᱫᱚ ᱟᱹᱰᱤᱜᱟᱱ ᱚᱱᱠᱟ ᱱᱟᱱᱟ ᱦᱩᱱᱟᱹᱨ ᱮᱴᱠᱮᱴᱚᱬᱮ ᱦᱤᱡᱩᱜᱼᱟ᱾ ᱦᱚᱲ ᱦᱚᱯᱚᱱ ᱠᱚ ᱢᱟᱞᱚᱴᱚᱜᱼᱟ, ᱵᱟᱝ ᱰᱟᱹᱝᱨᱤ ᱢᱮᱨᱚᱢ ᱩᱱᱠᱩᱣᱟᱜ ᱪᱮᱛᱟᱱ ᱨᱮ ᱟᱹᱰᱤᱜᱟᱱ ᱵᱤᱵᱷᱤᱱᱱᱚ ᱢᱟᱱᱮ ᱛᱤᱨᱮ ᱦᱟᱹᱴᱤᱧᱟ, ᱢᱟᱱᱮ ᱟᱯᱮᱭᱟᱜ ᱡᱟᱭᱜᱟ ᱟᱨ ᱦᱟᱹᱱᱠᱩᱣᱟᱜ ᱡᱟᱭᱜᱟ, ᱚᱠᱚᱭᱟᱜ ᱡᱟᱹᱥᱛᱤ ᱥᱮᱱ ᱡᱟᱹᱥᱛᱤ ᱪᱟᱞᱟᱜᱼᱟ? ᱚᱠᱚᱭᱟᱜ? ᱟᱯᱮᱭᱟᱜ ᱡᱟᱹᱥᱛᱤ ᱠᱷᱮᱛᱤᱜᱼᱟ ᱥᱮ ᱦᱟᱹᱱᱠᱩᱣᱟᱜ ᱡᱟᱹᱥᱛᱤ ᱠᱷᱮᱛᱤᱜᱼᱟ? ᱠᱷᱮᱛᱤ ᱫᱚ ᱟᱞᱮᱭᱟᱜ ᱜᱮ ᱠᱷᱮᱛᱤᱜᱼᱟ, ᱪᱮᱫᱟᱜ ᱥᱮ ᱚᱱᱟ ᱢᱟ ᱢᱤᱫ ᱦᱚᱲ ᱠᱤᱱ ᱵᱷᱟᱜᱟ, ᱢᱟᱱᱮ ᱢᱟ ᱦᱩᱰᱤᱧ ᱢᱟᱨᱟᱝ ᱢᱟ ᱵᱟᱝᱟ, ᱥᱚᱢᱟᱱ ᱥᱚᱢᱟᱱ ᱜᱮ ᱵᱷᱟᱜᱟᱭ᱾ ᱦᱮᱞᱟ, ᱥᱚᱢᱟᱱ ᱥᱚᱢᱟᱱᱮ ᱵᱷᱟᱜᱽ ᱞᱮᱠᱷᱟᱱ ᱱᱚᱣᱟ ᱛᱮᱸᱜᱮᱱ ᱟᱹᱛᱩ ᱠᱟᱱᱟ, ᱛᱮᱸᱜᱮᱱ ᱟᱹᱛᱩ ᱨᱮ ᱡᱮ ᱛᱮᱸᱜᱮᱱ ᱟᱠᱟᱱᱟ ᱡᱟᱦᱟᱸ ᱱᱟᱦᱟᱜ, ᱚᱱᱟ ᱢᱟ ᱚᱱᱟ ᱛᱟᱞᱟᱨᱮ ᱵᱷᱟᱜᱚᱜ ᱠᱟᱱᱟ ᱪᱮ, ᱡᱟᱦᱟᱸ ᱡᱟᱭᱜᱟ ᱨᱮ ᱵᱚᱸᱜᱟᱭ ᱧᱟᱢᱟ, ᱚᱱᱟ ᱡᱟᱭᱜᱟ ᱡᱩᱫᱤ ᱟᱠᱚ ᱠᱚ ᱠᱮᱯᱪᱟᱨ ᱞᱮᱠᱷᱟᱱ, ᱚᱱᱟ ᱡᱟᱭᱜᱟᱴᱟᱜ ᱟᱞᱮ ᱵᱟᱞᱮ ᱯᱮᱨᱮᱡ ᱩᱢᱟᱹᱲ ᱫᱟᱲᱮᱭᱟᱠᱚᱣᱟ᱾ ᱩᱱᱠᱩ ᱵᱚᱸᱜᱟ ᱵᱩᱨᱩ ᱠᱚ ᱵᱟᱹᱲᱤᱡᱚᱜᱼᱟ, ᱚᱱᱟᱠᱚ ᱠᱚ ᱵᱟᱹᱲᱤᱡ ᱞᱮᱱᱠᱷᱟᱱ ᱱᱟᱣᱟ ᱯᱤᱲᱟᱹ ᱦᱤᱡᱩᱜᱼᱟ᱾ ᱯᱷᱩᱞᱳ ᱦᱮᱢᱵᱨᱚᱢ᱾ ᱤᱧ ᱫᱚ ᱟᱹᱰᱤ ᱫᱚᱢᱮ ᱞᱮ ᱨᱟᱹᱜᱤᱜ ᱠᱟᱱ ᱛᱟᱦᱮᱸᱫ᱾ ᱪᱮᱫᱟᱜ ᱨᱟᱹᱜᱤ ᱨᱮᱱᱟᱜ ᱠᱟᱨᱚᱱ? ᱦᱳᱭ, ᱨᱟᱹᱜᱤ ᱨᱮᱭᱟᱜ ᱠᱟᱨᱚᱱ ᱫᱚ ᱦᱩᱭᱱᱟ, ᱢᱟᱲᱟᱝ ᱞᱮ ᱢᱤᱴᱤᱝ ᱠᱮᱜᱼᱟ ᱞᱮ ᱥᱠᱩᱞ ᱨᱮ ᱡᱮ ᱵᱟᱭ ᱵᱷᱟᱜᱚᱜᱼᱟ ᱢᱮᱱᱛᱮ᱾ ᱪᱮᱫ ᱱᱟᱜ ᱵᱟᱭ ᱵᱷᱟᱜᱚᱜᱼᱟ? ᱚᱱᱟ ᱟᱹᱛᱩ ᱱᱟᱦᱟᱜ ᱥᱤᱢᱟᱹ, ᱟᱹᱛᱩ ᱥᱤᱢᱟᱹ ᱱᱟᱦᱟᱜ ᱟᱞᱮ ᱞᱮ ᱢᱮᱱ ᱠᱮᱜᱼᱟ ᱡᱮ ᱵᱟᱭ ᱵᱷᱟᱜᱚᱜᱼᱟ, ᱡᱟᱦᱟᱸ ᱞᱮᱠᱟ ᱢᱟᱲᱟᱝ ᱛᱟᱦᱮᱸ ᱞᱮᱱᱟ ᱚᱱᱠᱟ ᱜᱮ᱾ ᱟᱞᱮ ᱦᱚᱸ ᱟᱯᱮ ᱢᱟ ᱵᱟᱞᱮ ᱞᱟᱜᱟᱭᱮᱫ ᱯᱮᱭᱟ, ᱡᱮ ᱟᱵᱚ ᱫᱚ ᱱᱚᱝᱠᱟ ᱡᱩᱢᱤᱫ ᱜᱮᱵᱚᱱ ᱛᱟᱦᱮᱱᱟ, ᱢᱤᱫᱴᱟᱝ ᱟᱹᱛᱩ ᱪᱮᱫ ᱞᱮᱠᱟ ᱵᱷᱟᱜᱚᱜᱼᱟ? ᱟᱫᱚ ᱟᱠᱚ ᱠᱚ ᱢᱮᱱᱟ, "ᱵᱟᱝ, ᱟᱞᱮ ᱫᱚ ᱵᱷᱟᱜᱽ ᱞᱮ ᱤᱫᱤ ᱜᱮᱭᱟ᱾" ᱟᱞᱮ ᱞᱮ ᱢᱮᱱᱮᱫᱼᱟ, "ᱵᱟᱝᱟ, ᱟᱞᱚ ᱵᱷᱟᱜᱚᱜ ᱢᱟ᱾" ᱚᱱᱟ ᱠᱷᱟᱹᱛᱤᱨ ᱟᱞᱮ ᱞᱮ ᱦᱮᱸ ᱥᱤᱠᱟᱹᱨᱱᱟ, ᱡᱚᱛᱚ ᱦᱚᱲ ᱜᱮ ᱱᱚᱣᱟ ᱞᱮ ᱵᱷᱟᱜᱟᱣᱮᱱᱟ, ᱢᱤᱴᱤᱝ ᱦᱩᱭ ᱠᱮᱜᱼᱟ ᱞᱮ᱾ ᱟᱠᱚ ᱦᱚᱸᱠᱚ ᱪᱟᱞᱟᱣᱮᱱᱟ ᱚᱱᱛᱮ ᱡᱷᱟᱹᱨᱤ ᱥᱟᱹᱭ ᱥᱮᱫ, ᱟᱞᱮ ᱦᱚᱸ ᱚᱲᱟᱜ ᱞᱮ ᱵᱚᱞᱚ ᱵᱟᱲᱟᱭᱮᱱᱟ᱾ ᱡᱮᱛᱮ ᱵᱷᱟᱜᱽ ᱞᱮᱠᱷᱟᱱ ᱫᱚ ᱪᱮᱫ ᱱᱚᱝᱠᱟ ᱮᱴᱠᱮᱴᱚᱬᱮ, ᱪᱮᱫ ᱚᱱᱠᱟ ᱦᱩᱭ ᱫᱟᱲᱮᱭᱟᱜᱼᱟ? ᱚᱱᱟ ᱮᱴᱠᱮᱴᱚᱬᱮ ᱦᱩᱭᱩᱜ ᱠᱷᱟᱹᱛᱤᱨ ᱜᱮ ᱱᱟᱦᱟᱜ ᱟᱞᱮ ᱫᱚᱞᱮ ᱵᱟᱞᱮ ᱟᱲᱟᱜᱮᱜᱼᱟ᱾ ᱮᱴᱠᱮᱴᱚᱬᱮ ᱫᱚ ᱪᱮᱫ? ᱥᱮ ᱚᱱᱟ ᱦᱟᱥᱟ ᱠᱚ ᱡᱟᱦᱟᱸ ᱟᱵᱚ ᱟᱹᱫᱤᱵᱟᱹᱥᱤᱭᱟᱜ ᱟᱹᱫᱤᱵᱟᱹᱥᱤ ᱦᱟᱥᱟ᱾ ᱟᱹᱞᱤᱧ ᱫᱚ ᱱᱤᱱᱟᱹᱜ ᱞᱤᱧ ᱢᱮᱱᱟ, ᱥᱚᱨᱠᱟᱨ ᱢᱤᱫ ᱦᱤᱥᱟᱹᱵ ᱨᱮ ᱡᱩᱫᱤ ᱵᱷᱟᱜᱽ ᱮ ᱢᱮᱱᱟ, ᱟᱞᱮ ᱫᱚ ᱚᱱᱟ ᱵᱟᱞᱮ ᱨᱮᱵᱮᱱ ᱠᱟᱱᱟ᱾ ᱪᱮᱫᱟᱜ ᱵᱟᱞᱮ ᱨᱮᱵᱮᱱ ᱠᱟᱱᱟ? ᱢᱤᱫ ᱦᱤᱥᱟᱹᱵ ᱢᱮᱱ ᱞᱮᱠᱷᱟᱱ ᱟᱵᱚ ᱫᱚ ᱢᱤᱫᱴᱟᱝ ᱥᱤᱰᱩᱞ ᱨᱮᱱ ᱦᱚᱲ ᱠᱟᱱᱟ ᱵᱚ᱾ ᱟᱵᱚ ᱫᱚ ᱯᱮᱥᱟ ᱟᱹᱭᱤᱱ, ᱚᱱᱟ ᱥᱚᱝᱵᱤᱫᱷᱟᱱ ᱨᱮᱦᱚᱸ ᱟᱵᱚ ᱯᱮᱥᱟ ᱜᱨᱟᱢᱚ ᱢᱮᱱᱛᱮ ᱚᱱᱟ ᱫᱚ ᱢᱮᱱᱟᱜᱼᱟ᱾ ᱡᱩᱫᱤ ᱟᱵᱚ ᱱᱤᱛᱚᱝ ᱡᱩᱫᱤ ᱟᱵᱚ ᱟᱹᱫᱤᱵᱟᱹᱥᱤ ᱠᱚ, ᱥᱟᱱᱛᱟᱲ ᱠᱚ ᱡᱩᱫᱤ ᱟᱵᱚᱣᱟᱜ ᱡᱟᱦᱮᱨ ᱜᱟᱲ, ᱟᱵᱚᱣᱟᱜ ᱵᱚᱸᱜᱟ ᱵᱩᱨᱩ ᱛᱷᱟᱱ ᱡᱩᱫᱤ ᱚᱱᱟᱭ ᱟᱵᱚᱭ ᱤᱭᱟᱹ ᱵᱚᱱᱟ ᱦᱟᱸᱜ, ᱢᱤᱫ ᱥᱚᱢᱚᱭ ᱞᱮᱠᱟ ᱠᱷᱟᱱ ᱚᱱᱟ ᱨᱮᱡᱮᱫ ᱵᱚᱱᱟᱭ, ᱟᱵᱚᱣᱟᱜ ᱥᱮᱫᱟᱭ ᱦᱟᱯᱲᱟᱢ ᱠᱚ ᱚᱛ ᱚᱱᱟ ᱢᱟᱜ ᱧᱟᱢ ᱦᱟᱥᱟ ᱠᱚ ᱛᱮᱦᱮᱧ ᱚᱱᱟ ᱦᱚᱸᱠᱚ ᱨᱮᱡᱮᱫ ᱵᱚᱱᱟᱭ, ᱮᱱᱠᱷᱟᱱ ᱟᱵᱚ ᱟᱹᱫᱤᱵᱟᱹᱥᱤ ᱫᱚ ᱚᱠᱟ ᱨᱮᱵᱚ ᱛᱟᱦᱮᱱᱟ? ᱢᱤᱫ ᱦᱤᱥᱟᱹᱵ ᱢᱮᱱ ᱞᱮᱠᱷᱟᱱ ᱫᱚ ᱢᱮᱱᱟ, ᱢᱮᱱ ᱞᱮᱠᱷᱟᱱ ᱟᱵᱚ ᱜᱮ ᱯᱩᱭᱞᱩ ᱨᱮᱱ ᱟᱹᱫᱤᱵᱟᱹᱥᱤ ᱫᱚ, ᱟᱵᱚ ᱜᱮ ᱱᱚᱣᱟ ᱟᱹᱛᱩ ᱫᱤᱥᱚᱢ ᱫᱚ, ᱟᱵᱚ ᱫᱤᱥᱚᱢ ᱫᱚᱵᱚ ᱵᱟᱧᱪᱟᱣ ᱫᱚᱦᱚ ᱟᱠᱟᱫᱼᱟ᱾ ᱛᱮᱦᱮᱧ ᱟᱵᱚ ᱛᱮᱸᱜᱮᱱ ᱛᱟᱞᱟᱠ ᱠᱟᱛᱮ ᱟᱵᱚ ᱟᱹᱛᱩ ᱫᱤᱥᱚᱢ ᱵᱟᱧᱪᱟᱣ ᱫᱚᱦᱚ ᱟᱠᱟᱫᱼᱟ᱾ ᱛᱮᱦᱮᱧ ᱡᱩᱫᱤ ᱚᱱᱟ ᱛᱮᱸᱜᱮᱱ ᱛᱟᱞᱟᱠ, ᱡᱟᱦᱮᱨ ᱜᱟᱲ ᱟᱨ ᱟᱵᱚᱣᱟᱜ ᱚᱱᱟ ᱞᱟ ᱧᱟᱢ ᱚᱛ ᱦᱟᱥᱟ ᱡᱩᱫᱤ ᱠᱚ ᱨᱮᱡ ᱵᱚᱱᱟ, ᱮᱱᱠᱷᱟᱱ ᱫᱚ ᱟᱵᱚ ᱫᱚ ᱚᱠᱟ ᱨᱮᱵᱚ ᱛᱟᱦᱮᱱᱟ? ᱚᱱᱟ ᱠᱷᱟᱹᱛᱤᱨ ᱟᱫᱚ ᱱᱤᱱᱟᱹᱜ ᱞᱮ ᱢᱮᱱᱟ, ᱟᱞᱮ ᱟᱵᱚᱣᱟᱜ ᱵᱚᱸᱜᱟ ᱵᱩᱨᱩ ᱡᱟᱦᱮᱨ ᱜᱟᱲ ᱛᱷᱟᱱ, ᱱᱤᱡᱮᱨ ᱚᱱᱟ ᱢᱟᱜ ᱧᱟᱢ ᱚᱛ ᱦᱟᱥᱟ, ᱱᱚᱣᱟ ᱛᱤᱥ ᱨᱮᱦᱚᱸ ᱵᱟᱞᱮ ᱦᱟᱹᱴᱤᱧ ᱦᱚᱪᱚᱣᱟᱜᱼᱟ᱾ ᱟᱨ ᱱᱚᱝᱠᱟ ᱜᱮᱞᱮ ᱛᱟᱦᱮᱱᱟ᱾ हमारे चैनल के लेटेस्ट अपडेट्स और ताज़ा तरीन न्यूज़ को देखने के लिए सब्सक्राइब करें और प्रोत्साहित करने के लिए कमेंट और शेयर करें।